ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱢᱤᱫ ᱫᱷᱟᱣ ᱥᱟᱹᱜᱩᱱ ᱫᱟᱨᱟᱢ᱾ ᱧᱮᱞᱟᱵᱚ ᱞᱟᱦᱟ ᱥᱮᱱᱟᱜ ᱠᱷᱚᱵᱚᱨ ᱠᱚ᱾ ᱟᱥᱟᱢ ᱯᱚᱱᱚᱛ ᱪᱤᱨᱟᱝ ᱦᱚᱱᱚᱛ ᱨᱮᱱᱟᱜ ᱢᱳᱦᱚᱱᱯᱩᱨ ᱥᱟᱱᱛᱟᱲ ᱟᱹᱛᱩ ᱨᱮ 12 ᱮᱠᱚᱨ ᱡᱟᱭᱜᱟ ᱨᱮ ᱮᱜᱽᱨᱤᱠᱟᱞᱪᱟᱨ ᱰᱤᱯᱟᱨᱴᱢᱮᱱᱴ ᱯᱟᱦᱴᱟ ᱥᱮᱫ ᱠᱷᱚᱱ ᱜᱟᱹᱪᱷᱤ ᱠᱚ ᱪᱟᱥ ᱟᱠᱟᱫᱟ᱾ ᱩᱱᱠᱩᱣᱟᱜ ᱞᱟᱹᱭ ᱞᱮᱠᱟᱛᱮ ᱥᱮ ᱟᱹᱛᱩ ᱦᱚᱲᱟᱜ ᱞᱟᱹᱭ ᱞᱮᱠᱟᱛᱮ ᱵᱟᱰᱟᱭᱚᱜ ᱠᱟᱱᱟ, ᱡᱟᱦᱟᱸᱭᱟᱜ ᱰᱩᱵᱟᱹ ᱫᱟᱜ ᱛᱮ ᱜᱟᱹᱪᱷᱤ ᱠᱚ ᱱᱚᱥᱴᱚ ᱟᱠᱟᱱᱟ, ᱩᱱᱠᱩ ᱱᱚᱰᱮ ᱠᱷᱚᱱ ᱜᱟᱹᱪᱷᱤ ᱤᱫᱤ ᱠᱟᱛᱮ ᱟᱠᱚᱣᱟᱜ ᱵᱟᱲᱜᱮ ᱨᱮᱠᱚ ᱪᱟᱥ ᱫᱟᱲᱮᱭᱟᱜᱼᱟ᱾ ᱟᱥᱟᱢ ᱥᱚᱨᱠᱟᱨ ᱡᱟᱦᱟᱸ ᱞᱮᱠᱟ ᱪᱟᱹᱥᱤ ᱦᱚᱲ ᱠᱚ ᱞᱟᱹᱜᱤᱫ ᱮ ᱠᱩᱨᱩᱢᱩᱴᱩ ᱟᱠᱟᱫᱟ, ᱚᱱᱠᱟ ᱫᱚ ᱚᱠᱚᱭ ᱥᱚᱨᱠᱟᱨᱟᱜ ᱠᱩᱨᱩᱢᱩᱴᱩ ᱦᱚᱸ ᱵᱟᱝ ᱧᱮᱞᱚᱜ ᱠᱟᱱᱟ ᱪᱟᱹᱥᱤ ᱦᱚᱲ ᱠᱚ ᱞᱟᱹᱜᱤᱫ ᱥᱩᱵᱤᱫᱷᱟ ᱫᱚ᱾ ᱡᱟᱦᱟᱸ ᱫᱚ ᱵᱟᱰᱟᱭᱚᱜ ᱠᱟᱱᱟ, ᱟᱥᱟᱢ ᱥᱚᱨᱠᱟᱨ ᱫᱚ ᱮᱜᱽᱨᱤᱠᱟᱞᱪᱟᱨ ᱰᱤᱯᱟᱨᱴᱢᱮᱱᱴ ᱦᱚᱛᱮᱛᱮ 12 ᱮᱠᱚᱨ ᱡᱩᱢᱤ ᱨᱮ ᱜᱟᱹᱪᱷᱤ ᱮ ᱟᱯᱷᱚᱨ ᱟᱠᱟᱫᱟ᱾ ᱚᱱᱟ ᱜᱟᱹᱪᱷᱤ ᱫᱚ ᱟᱹᱰᱤ ᱜᱟᱱ ᱦᱚᱲ ᱚᱸᱰᱮ ᱠᱷᱚᱱ ᱠᱚ ᱤᱫᱤᱭᱮᱫ ᱠᱟᱱᱟ᱾ ᱡᱟᱣ ᱥᱮᱨᱢᱟ ᱜᱮ ᱵᱟᱝᱢᱟ ᱚᱱᱟ ᱜᱟᱹᱪᱷᱤ ᱫᱚ ᱚᱱᱠᱟ ᱠᱚ ᱟᱯᱷᱚᱨ ᱠᱟᱜᱼᱟ, ᱟᱨ ᱡᱟᱦᱟᱸᱭᱟᱜ ᱜᱟᱹᱪᱷᱤ ᱵᱟᱝ ᱠᱩᱞᱟᱹᱣ ᱞᱮᱱᱠᱷᱟᱱ ᱥᱮ ᱰᱩᱵᱟᱹ ᱫᱟᱜ ᱛᱮ ᱡᱟᱦᱟᱸᱭᱟᱜ ᱦᱩᱲᱩ ᱜᱟᱹᱪᱷᱤ ᱡᱚᱢ ᱪᱟᱵᱟ ᱞᱮᱠᱷᱟᱱ, ᱩᱱᱠᱩ ᱦᱚᱲ ᱫᱚ ᱚᱸᱰᱮ ᱠᱷᱚᱱ ᱜᱟᱹᱪᱷᱤ ᱤᱫᱤ ᱠᱟᱛᱮ ᱟᱠᱚᱣᱟᱜ ᱵᱟᱲᱜᱮ ᱨᱮᱠᱚ ᱨᱚᱦᱚᱭᱟ᱾ ᱟᱨ ᱡᱟᱦᱟᱸᱭ ᱦᱚᱲᱟᱜ ᱡᱩᱫᱤ ᱮᱠᱟᱞ ᱛᱮᱜᱮ ᱜᱟᱹᱪᱷᱤ ᱟᱯᱷᱚᱨ ᱡᱟᱭᱜᱟ ᱵᱟᱹᱱᱩᱜ ᱛᱟᱠᱚᱣᱟ, ᱩᱱᱠᱩ ᱦᱚᱸ ᱵᱟᱝᱢᱟ ᱚᱸᱰᱮᱱᱟᱜ ᱜᱟᱹᱪᱷᱤ ᱤᱫᱤ ᱠᱟᱛᱮ ᱠᱚ ᱨᱚᱦᱚᱭᱟ᱾ ᱚᱱᱟᱛᱮ ᱥᱚᱨᱠᱟᱨ ᱯᱟᱦᱴᱟ ᱠᱷᱚᱱ ᱚᱱᱟ ᱴᱷᱟᱶ ᱨᱮᱫᱚ ᱜᱟᱹᱪᱷᱤ ᱠᱚ ᱟᱯᱷᱚᱨ ᱟᱠᱟᱫᱟ᱾ ᱚᱱᱟ ᱫᱚ 12 ᱮᱠᱚᱨ ᱡᱟᱭᱜᱟ ᱨᱮ ᱜᱟᱹᱪᱷᱤ ᱢᱮᱱᱟᱜ ᱛᱮ ᱚᱱᱟ ᱠᱚ ᱧᱮᱞ ᱞᱟᱹᱜᱤᱫ ᱠᱤᱪᱷᱩ ᱜᱟᱱ ᱦᱚᱲ ᱦᱚᱸᱠᱚ ᱫᱚᱦᱚ ᱟᱠᱟᱫ ᱠᱚᱣᱟ᱾ ᱚᱱᱟ ᱵᱟᱹᱫᱽ ᱨᱮ ᱱᱩᱱᱟᱹᱜ ᱞᱟᱹᱴᱩ ᱡᱟᱭᱜᱟ ᱨᱮ ᱜᱟᱹᱪᱷᱤ ᱧᱮᱞᱚᱜ ᱠᱟᱱᱟ, ᱡᱟᱦᱟᱸ ᱫᱚ ᱢᱮᱱᱟ ᱯᱟᱞᱮᱱ ᱚᱱᱟ ᱵᱟᱹᱫᱽ ᱨᱮᱫᱚ ᱜᱷᱟᱥ ᱜᱮ ᱡᱟᱱᱟᱢ ᱟᱠᱟᱱᱟ᱾ 12 ᱮᱠᱚᱨ ᱡᱟᱭᱜᱟ ᱨᱮ ᱜᱟᱹᱪᱷᱤ ᱠᱚ ᱟᱯᱷᱚᱨ ᱟᱠᱟᱫ ᱠᱟᱱᱟ, ᱢᱮᱱᱠᱷᱟᱱ ᱡᱟᱣ ᱥᱮᱨᱢᱟ ᱡᱟᱦᱟᱸ ᱞᱮᱠᱟ ᱜᱟᱹᱪᱷᱤ ᱠᱚ ᱤᱫᱤᱭᱮᱫ ᱠᱟᱱ ᱛᱟᱦᱮᱸᱫᱼᱟ, ᱚᱱᱠᱟ ᱫᱚ ᱱᱤᱭᱟᱹ ᱥᱮᱨᱢᱟ ᱵᱟᱝ ᱠᱚ ᱤᱫᱤᱭᱮᱫ ᱠᱟᱱᱛᱮ ᱥᱚᱨᱠᱟᱨ ᱨᱮᱱ ᱦᱚᱲ ᱠᱚ ᱢᱚᱱᱮᱭᱮᱫ ᱠᱟᱱᱟ ᱱᱤᱭᱟᱹ ᱵᱟᱨ ᱫᱚ ᱥᱚᱨᱠᱟᱨᱟᱜ ᱚᱱᱟ ᱦᱩᱲᱩ ᱟᱹᱣᱲᱤᱭᱟᱜ ᱜᱮ ᱠᱚ ᱟᱯᱷᱚᱨ ᱠᱮᱜᱼᱟ᱾ ᱟᱞᱮ ᱫᱩᱥᱨᱤ ᱢᱳᱦᱚᱱᱯᱩᱨ ᱟᱹᱛᱩ ᱨᱮ ᱠᱷᱚᱱ ᱢᱤᱫᱴᱮᱱ ᱮᱜᱽᱨᱤᱠᱟᱞᱪᱟᱨ ᱠᱷᱚᱱ ᱢᱤᱫᱴᱮᱱ ᱡᱳᱜᱟᱡᱳᱜᱽ ᱤᱧᱟᱹᱜ ᱦᱮᱱᱟᱜ ᱞᱮᱠᱟᱛᱮ ᱯᱨᱟᱭ 12 ᱦᱮᱠᱴᱚᱨ ᱡᱟᱭᱜᱟ ᱨᱮ ᱚᱠᱟᱴᱟᱜ ᱜᱟᱹᱪᱷᱤ ᱞᱮ ᱟᱯᱷᱚᱨ ᱠᱟᱜ ᱫᱚ, ᱱᱚᱣᱟ ᱫᱚ ᱦᱩᱭᱱᱟ ᱮᱜᱽᱨᱤᱠᱟᱞᱪᱟᱨ ᱥᱮᱱ ᱠᱷᱚᱱ᱾ ᱛᱚ ᱱᱚᱣᱟ ᱫᱚ ᱥᱚᱨᱠᱟᱨ ᱚᱠᱟᱴᱟᱜ ᱱᱤᱭᱚᱢ ᱞᱮᱠᱟ ᱛᱮᱫᱚ 12 ᱦᱮᱠᱴᱚᱨ ᱜᱟᱹᱪᱷᱤ ᱫᱚ ᱱᱚᱝᱠᱟ ᱜᱮ ᱡᱮ ᱚᱠᱚᱭ ᱠᱚᱫᱚ ᱢᱩᱪᱟᱹᱫ ᱫᱤᱱ ᱚᱠᱛᱮ ᱨᱮ ᱰᱩᱵᱟᱹ ᱫᱟᱜ ᱛᱮ ᱵᱟᱹᱲᱤᱡ ᱞᱮᱱ ᱛᱟᱠᱚ ᱠᱷᱟᱱ ᱥᱮ ᱵᱟᱝ ᱜᱟᱹᱪᱷᱤ ᱵᱟᱝ ᱠᱩᱞᱟᱹᱣ ᱞᱮᱱ ᱛᱟᱠᱚ ᱠᱷᱟᱡ, ᱵᱤᱥᱮᱥ ᱩᱱᱠᱩ ᱞᱟᱹᱜᱤᱫ ᱠᱟᱱᱟ ᱟᱨ ᱪᱮᱫ ᱱᱚᱣᱟ ᱫᱚ᱾ ᱟᱨ ᱛᱮᱦᱮᱧ ᱫᱷᱟᱹᱨᱤᱡ ᱨᱮ ᱛᱤᱱᱟᱹᱜ ᱦᱚᱲ ᱜᱟᱱ ᱠᱚ ᱤᱫᱤ ᱟᱠᱟᱫᱼᱟ? ᱯᱨᱟᱭ ᱱᱚᱣᱟ ᱥᱟᱱᱛᱤᱯᱩᱨ ᱫᱚᱥᱨᱤ ᱚᱧᱪᱚᱞ ᱥᱮ ᱦᱟᱹᱛᱤᱥᱟᱨ ᱚᱧᱪᱚᱞ ᱨᱮᱫᱚ ᱵᱚᱨᱛᱚᱢᱟᱱ ᱚᱱᱠᱟᱱᱟᱜ ᱰᱩᱵᱟᱹ ᱫᱟᱜ ᱛᱮ ᱜᱟᱹᱪᱷᱤ ᱠᱚ ᱵᱟᱝ ᱠᱷᱚᱛᱤ ᱟᱠᱟᱱ ᱛᱟᱠᱚ ᱞᱮᱠᱟᱛᱮ ᱥᱮ ᱯᱨᱟᱭ ᱵᱟᱠᱚ ᱨᱚᱦᱚᱭ ᱵᱷᱟᱜᱟᱣ ᱟᱠᱟᱱ ᱞᱮᱠᱟᱛᱮ ᱯᱨᱟᱭ ᱦᱚᱲ ᱫᱚ ᱟᱹᱣᱨᱤ ᱠᱚ ᱤᱫᱤᱭᱟ ᱱᱤᱛ ᱫᱷᱟᱹᱵᱤᱡ ᱫᱚ᱾ ᱟᱫᱚ ᱟᱥᱤᱧ ᱫᱚᱦᱚᱭᱮᱫᱟ ᱯᱟᱥᱮᱡ ᱢᱩᱪᱟᱹᱫ ᱚᱠᱛᱮ ᱨᱮ ᱚᱱᱠᱟᱱᱟᱜ ᱰᱩᱵᱟᱹ ᱦᱮᱡ ᱠᱟᱛᱮ ᱡᱩᱫᱤ ᱠᱤᱪᱷᱩᱢᱟᱱ ᱦᱚᱲᱟᱜ ᱜᱟᱹᱪᱷᱤ ᱡᱩᱫᱤ ᱵᱟᱹᱲᱤᱡ ᱞᱮᱠᱟ ᱦᱩᱭ ᱫᱟᱲᱮᱭᱟᱜᱼᱟ, ᱩᱱᱠᱩ ᱠᱚ ᱤᱫᱤᱭᱟ᱾ ᱟᱨ ᱱᱤᱛ ᱫᱷᱟᱹᱵᱤᱡ ᱛᱮᱫᱚ ᱯᱨᱟᱭ ᱠᱚᱢ ᱧᱚᱜ ᱦᱚᱲ ᱠᱚ ᱤᱫᱤ ᱠᱟᱫᱟ ᱠᱚ᱾ ᱟᱨ ᱯᱟᱥᱮᱡ ᱯᱮ ᱯᱩᱱ ᱦᱚᱲ ᱜᱷᱟᱨᱚᱸᱡᱽ ᱜᱟᱱ ᱨᱮᱭᱟᱜ ᱚᱱᱠᱟ᱾ ᱟᱫᱚ ᱠᱤᱪᱷᱩ ᱦᱚᱲ ᱱᱤᱛᱚᱜ ᱫᱚ ᱡᱳᱜᱟᱡᱳᱜᱽ ᱫᱟᱠᱚ, ᱢᱟᱱᱮ ᱚᱠᱚᱭ ᱫᱚ ᱜᱟᱹᱪᱷᱤ ᱵᱟᱝ ᱠᱩᱞ ᱞᱮᱱ ᱛᱟᱠᱚ ᱩᱱᱠᱩ ᱠᱚ᱾ ᱮᱠᱪᱩᱭᱮᱞᱤ ᱱᱚᱸᱰᱮ ᱫᱚ ᱚᱱᱠᱟᱱᱟᱜ ᱯᱷᱤᱥ ᱮᱢᱚᱜ ᱞᱮᱠᱟᱱ ᱵᱟᱹᱱᱩᱜᱼᱟ᱾ ᱡᱟᱥᱴ ᱟᱞᱮ ᱞᱤᱥᱴ ᱞᱮ ᱫᱚᱦᱚᱭᱟᱞᱮ, ᱢᱟᱱᱮ ᱚᱠᱚᱭ ᱠᱚ ᱤᱫᱤᱭᱮᱫᱟ ᱚᱱᱠᱟᱱᱟᱜ, ᱛᱤᱱᱟᱹᱜ ᱢᱩᱴᱷᱟᱹ ᱠᱚ ᱤᱫᱤᱭᱮᱫᱟᱠᱚ ᱚᱱᱟ᱾ ᱟᱨ ᱚᱠᱚᱭ ᱪᱚᱝ ᱰᱤᱭᱩᱴᱤ ᱟᱞᱮ ᱨᱮᱱ ᱛᱟᱦᱮᱱ ᱠᱷᱟᱡ, ᱟᱠᱚ ᱠᱩᱥᱤ ᱛᱮ ᱡᱩᱫᱤ 10-20 ᱴᱟᱠᱟ ᱠᱚ ᱮᱢ ᱠᱷᱟᱡ ᱢᱟ ᱢᱚᱡᱽ ᱠᱟᱛᱷᱟ ᱜᱮ᱾ ᱢᱮᱱᱠᱷᱟᱱ ᱟᱞᱮ ᱥᱮᱫ ᱠᱷᱚᱱ ᱚᱱᱠᱟ ᱫᱷᱚᱨᱟ ᱵᱟᱸᱫᱷᱟ ᱡᱮ ᱮᱢᱚᱜ ᱜᱮ ᱡᱟᱹᱨᱩᱲ, ᱚᱱᱠᱟ ᱫᱚ ᱪᱮᱫ ᱦᱚᱸ ᱵᱟᱹᱱᱩᱜᱼᱟ ᱟᱨ ᱪᱮᱫ᱾ ᱚᱠᱚᱭ ᱫᱚ ᱠᱩᱥᱤ ᱛᱮᱠᱚ ᱢᱮᱱᱫᱟ ᱡᱮ ᱟᱯᱮ ᱰᱤᱭᱩᱴᱤ ᱦᱚᱲ ᱞᱮᱠᱟᱛᱮ ᱱᱚᱜᱼᱚᱭ 10 ᱴᱟᱠᱟ 20 ᱴᱟᱠᱟ ᱚᱱᱠᱟ ᱠᱚ ᱮᱢᱚᱜ ᱠᱷᱟᱡ ᱠᱚ, ᱚᱱᱟ ᱫᱚᱥᱨᱟ ᱠᱟᱛᱷᱟ ᱠᱟᱱᱟ᱾ ᱠᱤᱱᱛᱩ ᱟᱞᱮ ᱥᱮᱫ ᱠᱷᱟᱡ ᱫᱚ ᱢᱟᱱᱮ ᱱᱤᱭᱚᱢ ᱡᱮ ᱯᱚᱭᱥᱟ ᱮᱢᱚᱜ ᱱᱤᱭᱚᱢ ᱚᱱᱠᱟ ᱫᱚ ᱵᱟᱹᱱᱩᱜᱼᱟ ᱟᱨ ᱪᱮᱫ, ᱥᱮ ᱠᱚᱭ ᱠᱚᱫᱚ ᱵᱟᱹᱱᱩᱜᱼᱟ ᱚᱱᱠᱟ ᱫᱚ᱾ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱜᱟᱹᱪᱷᱤ ᱟᱯᱷᱚᱨ ᱞᱮᱠᱷᱟᱛᱮ ᱢᱤᱫ ᱦᱚᱲ ᱫᱟᱭᱤᱠ ᱠᱚ ᱮᱢ ᱟᱠᱟᱣᱫᱤ, ᱩᱱᱤ ᱫᱚ 12 ᱮᱠᱚᱨ ᱡᱟᱭᱜᱟ ᱨᱮᱜᱮ ᱜᱟᱹᱪᱷᱤ ᱫᱚᱭ ᱟᱯᱷᱚᱨ ᱟᱠᱟᱫᱟ᱾ ᱢᱮᱱᱠᱷᱟᱱ ᱱᱤᱛ ᱦᱟᱹᱵᱤᱡ ᱛᱮ ᱠᱚᱭᱚᱜ ᱦᱚᱨ ᱨᱮ ᱢᱮᱱᱟᱭᱟ ᱡᱮ ᱚᱠᱚᱭ ᱦᱚᱲ ᱚᱱᱟ ᱜᱟᱹᱪᱷᱤ ᱤᱫᱤ ᱠᱚ ᱦᱤᱡᱩᱜ ᱠᱟᱱᱟ᱾ ᱱᱤᱭᱟᱹ ᱥᱮᱨᱢᱟ ᱨᱮᱭᱟᱜ ᱨᱚᱦᱚᱭ ᱚᱠᱛᱚ ᱫᱚ ᱵᱟᱹᱭ ᱵᱟᱹᱭ ᱛᱮ ᱯᱟᱨᱚᱢ ᱪᱟᱞᱟᱜ ᱠᱟᱱᱟ, ᱮᱱ ᱨᱮᱦᱚᱸ ᱚᱠᱚᱭ ᱦᱚᱸ ᱜᱟᱹᱪᱷᱤ ᱵᱟᱝ ᱠᱚ ᱤᱫᱤᱭᱮᱫ ᱠᱟᱱᱟ᱾ ᱜᱟᱹᱪᱷᱤ ᱦᱚᱸ ᱵᱟᱹᱭ ᱵᱟᱹᱭ ᱛᱮ ᱥᱟᱥᱟᱝ ᱦᱤᱡᱩᱜ ᱠᱟᱱᱟ ᱟᱨ ᱛᱷᱚᱲᱟ ᱫᱤᱱ ᱠᱷᱟᱱ ᱚᱱᱟ ᱫᱚ ᱦᱟᱲᱟᱢ ᱠᱟᱛᱮ ᱜᱚᱡᱚᱜᱼᱟ᱾ ᱩᱱᱟᱹᱜ ᱰᱷᱮᱨ ᱜᱟᱹᱪᱷᱤ ᱚᱠᱚᱭ ᱦᱚᱸ ᱵᱟᱝ ᱠᱚ ᱤᱫᱤᱭᱮᱫ ᱠᱟᱱᱛᱮ ᱩᱱᱤ ᱦᱚᱸ ᱪᱤᱱᱛᱟᱹ ᱨᱮᱭ ᱯᱟᱲᱟᱣ ᱟᱠᱟᱱᱟ, ᱪᱮᱫ ᱠᱷᱟᱹᱛᱤᱨ ᱱᱤᱭᱟᱹ ᱥᱮᱨᱢᱟ ᱦᱩᱱᱟᱹᱝ ᱜᱟᱹᱪᱷᱤ ᱵᱟᱝ ᱠᱚ ᱤᱫᱤᱭᱮᱫ ᱠᱟᱱᱟ᱾ ᱡᱟᱣ ᱥᱮᱨᱢᱟ ᱜᱮ ᱵᱟᱝᱢᱟ ᱡᱟᱦᱟᱸᱭ ᱵᱟᱝ ᱡᱟᱦᱟᱸᱭ ᱦᱩᱱᱟᱹᱝ ᱜᱟᱹᱪᱷᱤ ᱠᱚ ᱤᱫᱤᱭᱟ ᱟᱨ ᱛᱷᱚᱲᱟ ᱜᱟᱱ ᱜᱟᱹᱪᱷᱤ ᱜᱮ ᱛᱟᱦᱮᱱᱟ᱾ ᱢᱮᱱᱠᱷᱟᱱ ᱱᱤᱭᱟᱹ ᱥᱮᱨᱢᱟ ᱫᱚ ᱢᱤᱫ ᱵᱟᱨ ᱦᱚᱲ ᱜᱮ ᱚᱸᱰᱮ ᱠᱷᱚᱱ ᱜᱟᱹᱪᱷᱤ ᱫᱚᱠᱚ ᱤᱫᱤ ᱟᱠᱟᱫᱟ ᱟᱨ ᱡᱟᱹᱥᱛᱤ ᱠᱟᱭᱛᱮ ᱜᱟᱹᱪᱷᱤ ᱜᱮ ᱵᱟᱹᱫᱽ ᱨᱮᱜᱮ ᱢᱮᱱᱟᱜ ᱟᱠᱟᱫᱟ᱾ ᱚᱱᱟ ᱵᱟᱹᱫᱽ ᱨᱮᱭᱟᱜ ᱜᱟᱹᱪᱷᱤ ᱫᱚ ᱢᱤᱦᱩ ᱠᱚ ᱢᱮᱨᱚᱢ ᱠᱚᱠᱚ ᱡᱚᱢᱮᱫ ᱠᱟᱱᱟ᱾ 12 ᱮᱠᱚᱨ ᱡᱟᱭᱜᱟ ᱨᱮ ᱜᱟᱹᱪᱷᱤ ᱢᱮᱱᱟᱜ ᱛᱮ ᱡᱟᱦᱟᱸᱭ ᱦᱚᱲ ᱟᱪᱠᱟ ᱠᱚ ᱧᱮᱞᱮᱫ ᱠᱟᱱᱟ, ᱩᱱᱠᱩ ᱜᱮᱠᱚ ᱵᱷᱟᱲ ᱩᱛᱟᱹᱨᱚᱜ ᱠᱟᱱᱟ, ᱪᱮᱫᱟᱜ ᱩᱱᱤ ᱦᱚᱲ ᱫᱚ ᱱᱩᱱᱟᱹᱜ ᱰᱷᱮᱨ ᱜᱟᱹᱪᱷᱤ ᱟᱯᱷᱚᱨ ᱟᱠᱟᱫᱟ ᱢᱮᱱᱛᱮ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾